ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱞᱟᱠᱪᱟᱨ ᱟᱹᱨᱤᱪᱟᱹᱞᱤ ᱵᱟᱧᱪᱟᱣ ᱞᱟᱹᱜᱤᱫ ᱵᱤᱨᱵᱷᱩᱢ ᱡᱮᱞᱟ ᱨᱟᱡᱽᱱᱚᱜᱚᱨ ᱵᱟᱹᱵᱩᱯᱩᱨ ᱪᱟᱸᱫᱽ ᱵᱷᱟᱭᱨᱳ ᱠᱞᱟᱵᱽ ᱦᱚᱛᱮᱛᱮ ᱠᱷᱮᱞᱳᱰ ᱮᱱᱮᱡ ᱥᱮᱨᱮᱧ ᱦᱮᱯᱨᱟᱣ᱾ ᱫᱟᱸᱥᱟᱭ ᱫᱟᱬᱟᱱ ᱠᱚᱲᱟ ᱠᱚ ᱞᱮᱠᱟᱜᱮ ᱥᱟᱲᱯᱟ ᱮᱱᱮᱡ ᱠᱩᱲᱤ ᱠᱚ ᱫᱟᱬᱟ ᱠᱮᱫᱟ ᱫᱩᱨᱜᱟᱹ ᱵᱚᱸᱜᱟ ᱞᱟᱥᱟᱲᱦᱮᱫ ᱛᱮ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱨᱮ᱾ ᱜᱮᱸᱫᱟᱜ ᱥᱮᱠᱟᱣ ᱠᱟᱹᱢᱤ ᱥᱮ ᱞᱚᱱᱰᱨᱤ ᱫᱚᱠᱟᱱ ᱠᱟᱛᱮ ᱦᱚᱸ ᱟᱹᱥᱩᱞ ᱜᱟᱱᱚᱜᱼᱟ᱾ ᱱᱟᱣᱟ ᱩᱰᱷᱟᱹᱣ ᱥᱟᱹᱜᱩᱱ ᱛᱟᱨᱟᱥ ᱠᱞᱟᱵᱽ ᱠᱷᱚᱱ ᱥᱟᱨᱚᱠ ᱞᱤᱯᱤ ᱪᱟᱞ ᱵᱚᱲᱦᱟᱜᱚᱲᱟ ᱨᱮᱱ ᱵᱤᱫᱷᱟᱭᱚᱠ᱾ ᱡᱚᱜᱽᱵᱟᱲᱤ ᱫᱟᱸᱥᱟᱭ ᱱᱨᱤᱛᱛᱚ᱾ ᱤᱱᱟᱹ ᱛᱟᱭᱚᱢ ᱥᱟᱯᱲᱟᱜ ᱛᱟᱦᱮᱸ ᱞᱟᱹᱜᱤᱫ ᱢᱮᱛᱟᱭ ᱠᱟᱱᱟ ᱥᱚᱱᱛᱳᱥᱯᱩᱨ ᱜᱳᱯᱤᱱ ᱥᱚᱨᱮᱱ ᱫᱚᱝ ᱱᱨᱤᱛᱛᱚ᱾ ᱫᱟᱸᱥᱟᱭ ᱮᱱᱮᱡ ᱠᱷᱚᱱ ᱥᱚᱱᱛᱳᱥᱯᱩᱨ ᱜᱳᱯᱤᱱ ᱥᱚᱨᱮᱱ ᱫᱚᱝ ᱱᱨᱤᱛᱛᱚ᱾ ᱤᱱᱟᱹ ᱛᱟᱭᱚᱢ ᱥᱟᱯᱲᱟᱜ ᱛᱟᱦᱮᱸ ᱞᱟᱹᱜᱤᱫ ᱢᱮᱛᱟᱭ ᱠᱟᱱᱟ ᱡᱚᱭᱯᱩᱨ ᱥᱳᱱᱟᱞᱤ ᱥᱚᱢᱯᱨᱚᱫᱟᱭ ᱫᱚᱝ ᱱᱨᱤᱛᱛᱚ᱾ ᱡᱷᱟᱲᱠᱷᱚᱸᱰ ᱯᱚᱱᱚᱛ ᱡᱚᱯᱚᱜ ᱵᱤᱨᱵᱷᱩᱢ ᱡᱮᱞᱟ ᱨᱟᱡᱽᱱᱚᱜᱚᱨ ᱛᱷᱟᱱᱟ ᱵᱟᱵᱩᱯᱩᱨ ᱪᱟᱸᱫᱽ ᱵᱷᱟᱭᱨᱳ ᱠᱞᱟᱵᱽ ᱦᱚᱛᱮᱡ ᱛᱮ ᱡᱟᱣ ᱥᱮᱨᱢᱟ ᱜᱮ ᱯᱷᱩᱴᱵᱚᱞ ᱠᱷᱮᱞᱳᱸᱰ ᱦᱮᱯᱨᱟᱣ ᱥᱟᱶ ᱥᱚᱸᱜᱮ ᱛᱮ ᱫᱚᱝ, ᱞᱟᱜᱽᱲᱮ, ᱥᱚᱨᱦᱟᱭ, ᱫᱷᱩᱨᱩᱢ ᱡᱟᱜ, ᱚᱱᱟ ᱥᱚᱸᱜᱮ ᱛᱮ ᱫᱟᱸᱥᱟᱭ ᱮᱱᱮᱡ ᱦᱮᱯᱨᱟᱣ ᱠᱚ ᱫᱚᱦᱚ ᱟᱹᱜᱩᱭᱮᱫ ᱠᱟᱱᱟ᱾ ᱛᱮᱦᱮᱧ ᱠᱷᱚᱱ 30 ᱥᱮᱨᱢᱟ ᱢᱟᱲᱟᱝ ᱠᱷᱚᱱ ᱱᱚᱝᱠᱟ ᱦᱩᱭ ᱦᱤᱡᱩᱜ ᱠᱟᱱᱟ᱾ ᱯᱷᱩᱴᱵᱚᱞ ᱟᱨ ᱮᱱᱮᱡ ᱥᱮᱨᱮᱧ ᱦᱮᱯᱨᱟᱣ ᱨᱮ ᱥᱮᱞᱮᱫᱚᱜ ᱞᱟᱹᱜᱤᱫ ᱯᱚᱥᱪᱤᱢ ᱵᱟᱝᱞᱟ ᱢᱚᱛᱚ ᱫᱚ ᱵᱟᱝ, ᱢᱮᱱᱮᱫ ᱡᱷᱟᱲᱠᱷᱚᱸᱰ ᱯᱚᱱᱚᱛ ᱠᱷᱚᱱ ᱦᱚᱸ ᱥᱮᱴᱮᱨᱚᱜ ᱠᱟᱱᱟ᱾ ᱪᱟᱞᱟᱣᱮᱱ 2 ᱥᱮᱨᱢᱟ ᱠᱷᱚᱱ ᱵᱚᱛᱚᱨᱟᱱ ᱠᱳᱨᱳᱱᱟ ᱟᱡᱟᱨ ᱠᱷᱟᱹᱛᱤᱨ ᱰᱷᱮᱨ ᱵᱟᱝ ᱠᱚ ᱡᱟᱨᱣᱟ ᱦᱚᱪᱚ ᱟᱠᱚ ᱠᱟᱱᱟ᱾ 17 ᱚᱠᱴᱳᱵᱚᱨ 2021 ᱦᱤᱞᱳᱜ ᱛᱤᱠᱤᱱ ᱥᱮᱡ ᱛᱮ ᱫᱟᱜ ᱠᱮᱫ ᱨᱮᱦᱚᱸ ᱟᱹᱰᱤ ᱦᱚᱲ ᱠᱚ ᱡᱟᱨᱣᱟ ᱞᱮᱱᱟ᱾ ᱛᱤᱱᱟᱹᱜ ᱟᱹᱭᱩᱵ ᱤᱫᱤᱭᱮᱱᱟ, ᱚᱱᱠᱟ ᱜᱮ ᱦᱚᱲ ᱦᱟᱱᱛᱮ ᱱᱟᱛᱮ ᱠᱷᱚᱱ ᱧᱮᱞᱮ ᱫᱷᱩᱢᱩᱨ ᱞᱮᱠᱟ ᱫᱩᱸᱜᱩᱫ ᱫᱩᱸᱜᱩᱫ᱾ ᱵᱟᱵᱩᱯᱩᱨ ᱪᱟᱸᱫᱽ ᱵᱷᱟᱭᱨᱳ ᱠᱞᱟᱵᱽ ᱢᱮᱱᱟᱜ ᱢᱩᱞ ᱯᱟᱱᱛᱷᱟ ᱫᱚ ᱞᱟᱠᱪᱟᱨ ᱮᱱᱮᱡ ᱥᱮᱨᱮᱧ ᱵᱟᱧᱪᱟᱣ ᱫᱚᱦᱚᱭ᱾ ᱱᱮᱛᱟᱨ ᱠᱟᱛᱮ ᱧᱮᱞᱚᱜᱚᱜ ᱠᱟᱱᱟ, ᱵᱤᱥᱮᱥ ᱠᱟᱛᱮ ᱫᱟᱸᱥᱟᱭ ᱮᱱᱮᱡ ᱟᱹᱰᱤ ᱜᱟᱱ ᱟᱛᱳ ᱨᱮᱜᱮ ᱟᱫ ᱨᱮᱜᱮ ᱟᱫ ᱪᱟᱵᱟᱣ ᱟᱠᱟᱱᱟ᱾ ᱢᱩᱪᱟᱹᱫ ᱦᱟᱹᱵᱤᱡ ᱛᱮ ᱫᱟᱜ ᱡᱟᱹᱲᱤ ᱠᱷᱟᱹᱛᱤᱨ ᱥᱟᱯᱲᱟᱣ ᱠᱮᱫ ᱞᱮᱠᱟ ᱵᱟᱝ ᱦᱩᱭ ᱯᱩᱨᱟᱹᱣ ᱞᱮᱱᱟ᱾ ᱢᱟᱱᱚᱛᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ, ᱥᱚᱨᱵᱮᱥᱣᱚᱨ ᱦᱟᱸᱥᱫᱟ ᱟᱨ ᱨᱟᱡᱽᱱᱚᱜᱚᱨ ᱵᱞᱚᱠ ᱮᱞᱟᱠᱟ ᱨᱮᱱ ᱢᱳᱱᱟᱢ ᱠᱚ᱾ ᱪᱟᱸᱫᱽ ᱵᱷᱟᱭᱨᱳ ᱠᱞᱟᱵᱽ ᱨᱮᱱ ᱨᱟᱹᱥᱤᱭᱟᱹ ᱠᱚ ᱪᱮᱫ ᱠᱚ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱱᱚᱣᱟ ᱫᱚ ᱢᱚᱴᱟᱢᱩᱴᱤ 30 ᱥᱟᱞ ᱠᱷᱚᱱ ᱠᱚᱨᱟᱣ ᱦᱩᱭᱩᱜ ᱠᱟᱱᱟ᱾ ᱟᱨ ᱯᱨᱚᱛᱷᱚᱢ ᱫᱚ ᱱᱚᱣᱟ ᱫᱚ ᱴᱚᱞᱟ ᱨᱮᱜᱮ ᱮᱛᱚᱦᱚᱵ ᱞᱮᱱᱟ, ᱚᱱᱟ ᱜᱮᱸᱫᱽᱨᱮᱡ ᱵᱚᱞ ᱫᱤᱭᱮ ᱜᱮ᱾ ᱟᱫᱚ ᱚᱱᱟᱜᱮ ᱱᱚᱜᱼᱚᱭ ᱞᱟᱹᱴᱩ ᱠᱟᱛᱮ ᱱᱚᱰᱮ ᱯᱷᱩᱴᱵᱚᱞ ᱠᱷᱮᱞᱳᱰ ᱞᱮ ᱦᱩᱭᱩᱜ ᱠᱟᱱᱟ᱾ ᱱᱚᱜᱼᱚ ᱱᱚᱝᱠᱟ ᱜᱮ ᱡᱟᱣ ᱥᱮᱨᱢᱟ ᱱᱚᱜᱼᱚᱭ ᱮᱱᱮᱡ ᱥᱮᱨᱮᱧ, ᱞᱟᱠᱪᱟᱨ ᱯᱨᱳᱜᱨᱟᱢ ᱯᱮ ᱠᱚᱨᱟᱣᱮᱫ ᱠᱟᱱ, ᱱᱚᱣᱟ ᱨᱮ ᱛᱤᱱᱟᱹᱜ ᱜᱟᱱ ᱫᱚᱞ ᱠᱚ ᱦᱤᱡᱩᱜ ᱠᱟᱱᱟ? ᱱᱚᱣᱟ ᱨᱮ ᱢᱚᱴᱟᱢᱩᱴᱤ ᱱᱤᱭᱟᱹ ᱫᱷᱟᱣ ᱫᱚ 20 ᱜᱚᱴᱟᱝ ᱫᱚᱞ ᱠᱚ ᱡᱟᱣᱨᱟ, ᱥᱤᱞᱮᱠᱴ, ᱦᱟᱛᱟᱣ ᱠᱟᱫᱟ ᱠᱚ ᱫᱟᱣ᱾ 20 ᱜᱚᱴᱟᱝ᱾ ᱡᱟᱦᱟᱸᱭ ᱠᱚ ᱥᱮᱞᱮᱫᱚᱜ ᱠᱟᱱ, ᱱᱩᱠᱩ ᱪᱮᱫ ᱞᱮᱠᱟ ᱠᱚ ᱵᱩᱡᱮᱫ ᱠᱟᱱᱟ? ᱥᱟᱸᱜᱮᱜ ᱠᱟᱱᱟ ᱠᱚ ᱥᱮ ᱪᱮᱫ ᱞᱮᱠᱟ? ᱦᱮᱸ, ᱟᱹᱰᱤ ᱨᱟᱹᱥᱠᱟᱹ ᱠᱚ ᱵᱩᱡᱷᱟᱹᱣ ᱮᱫᱟ ᱡᱮ ᱱᱚᱣᱟ ᱫᱟᱣ ᱠᱚ ᱧᱟᱢ ᱮᱫᱟ, ᱱᱚᱣᱟ ᱟᱵᱚᱣᱟᱜ ᱞᱟᱭᱼᱞᱟᱠᱪᱟᱨ ᱨᱮᱭᱟᱜ ᱡᱟᱦᱟᱸ ᱮᱱᱮᱡ ᱥᱮᱨᱮᱧ ᱢᱮᱱᱟᱜᱼᱟ, ᱦᱮᱸ, ᱚᱱᱟ ᱠᱚ ᱡᱤᱭᱟᱹᱲ ᱫᱚᱦᱚᱭ ᱞᱟᱹᱜᱤᱫ, ᱵᱟᱧᱪᱟᱣ ᱫᱚᱦᱚᱭ ᱞᱟᱹᱜᱤᱫ ᱡᱮ ᱱᱚᱝᱠᱟ ᱜᱮ ᱯᱨᱚᱛᱮᱠᱴᱤ ᱠᱞᱟᱵᱽ ᱠᱷᱚᱱ ᱱᱮᱦᱚᱨᱤᱧ ᱫᱚᱦᱚᱭᱮᱫᱟ ᱡᱟᱛᱮ ᱱᱚᱝᱠᱟᱱᱟᱜ ᱠᱟᱞᱪᱟᱨᱟᱞ ᱰᱮᱱᱥ ᱠᱚᱢᱯᱤᱴᱤᱥᱚᱱ ᱡᱟᱛᱮ ᱠᱚ ᱫᱚᱦᱚᱭ ᱢᱟ᱾ ᱦᱮᱸ, ᱟᱨ ᱵᱤᱥᱮᱥ ᱠᱟᱨᱛᱮ ᱫᱟᱸᱥᱟᱭ ᱟᱵᱚᱣᱟᱜ ᱮᱞᱟᱠᱟ ᱨᱮ ᱧᱮᱞᱚᱜ ᱠᱟᱱᱟ ᱵᱚᱨᱛᱚᱢᱟᱱ ᱨᱮ ᱵᱤᱞᱩᱯᱛᱚ ᱪᱟᱞᱟᱜ ᱠᱟᱱᱟ᱾ ᱦᱮᱸ, ᱚᱠᱚᱭ ᱦᱚᱸ ᱯᱨᱟᱭ ᱜᱮ ᱵᱟᱠᱚ ᱮᱱᱮᱡ ᱠᱟᱱᱟ ᱫᱟᱸᱥᱟᱭ ᱮᱱᱮᱡ᱾ ᱛᱚ ᱚᱱᱟ ᱠᱷᱟᱹᱛᱤᱨ ᱛᱮ ᱱᱚᱣᱟ ᱯᱨᱳᱜᱨᱟᱢ ᱨᱮᱭᱟᱜ ᱜᱮ ᱧᱩᱛᱩᱢ ᱦᱩᱭᱩᱜ ᱠᱟᱱᱟ ᱫᱟᱸᱥᱟᱭ ᱯᱚᱨᱚᱵᱽ᱾ ᱚᱱᱟ ᱛᱮᱜᱮ ᱞᱮ ᱫᱚᱦᱚ ᱠᱟᱫᱟ ᱡᱟᱛᱮ ᱟᱵᱚᱣᱟᱜ ᱡᱟᱦᱟᱸ ᱫᱟᱸᱥᱟᱭ ᱮᱱᱮᱡ ᱟᱥᱛᱮ ᱟᱥᱛᱮ ᱦᱤᱲᱤᱧ ᱫᱟᱵᱚᱱ, ᱟᱫ ᱪᱟᱞᱟᱜ ᱠᱟᱱᱟ, ᱚᱱᱟ ᱟᱵᱟᱨ ᱡᱤᱭᱟᱹᱲ ᱱᱟᱣᱟ ᱛᱮ ᱤᱭᱟᱹ ᱦᱩᱭᱩᱜ ᱢᱟ, ᱚᱱᱟ ᱠᱷᱟᱹᱛᱤᱨ ᱛᱮ ᱵᱚᱞᱮ ᱱᱚᱣᱟ ᱯᱚᱨᱚᱵᱽ ᱫᱚᱞᱮ ᱢᱟᱱᱟᱣ ᱦᱚᱪᱚᱭᱮᱫᱟ᱾ ᱱᱚᱜᱼᱚᱭ ᱡᱮ ᱩᱱᱟᱹᱜ ᱥᱟᱺᱜᱤᱧ ᱠᱷᱚᱱ ᱠᱚ ᱦᱤᱡᱩᱜ ᱠᱟᱱ, ᱚᱠᱟ ᱚᱠᱟ ᱠᱚᱨᱮ ᱠᱷᱚᱱ ᱠᱚ ᱦᱤᱡᱩᱜ ᱠᱟᱱᱟ? ᱢᱚᱴᱟᱢᱩᱴᱤ ᱱᱚᱣᱟ ᱮᱞᱟᱠᱟ ᱨᱮᱱ ᱢᱟ ᱢᱮᱱᱟᱜ ᱠᱚᱜᱮ, ᱚᱱᱟ ᱥᱟᱶ ᱥᱟᱶᱛᱮ ᱥᱤᱢᱯᱟᱭ ᱴᱤᱢᱯᱟᱭ ᱯᱨᱟᱭ 20-25 ᱠᱤᱞᱳᱢᱤᱴᱟᱨ ᱮᱞᱟᱠᱟ ᱠᱷᱚᱱ ᱠᱚ ᱦᱤᱡᱩᱜ ᱠᱟᱱᱟ ᱚᱱᱠᱟ᱾ ᱱᱚᱣᱟ ᱫᱚ ᱮᱠᱫᱚᱢ ᱯᱚᱥᱪᱤᱢ ᱵᱟᱝᱞᱟ ᱨᱮᱭᱟᱜ ᱥᱮᱥ ᱥᱤᱢᱟᱹᱱᱟ ᱠᱟᱱᱟ᱾ ᱦᱮᱸ, ᱚᱱᱮ ᱵᱚᱞᱮ ᱡᱩᱫᱤ ᱠᱮᱢᱮᱨᱟ ᱛᱟᱦᱮᱱ ᱠᱷᱟᱱ ᱚᱱᱛᱮᱧ ᱩᱫᱩᱜ ᱟᱯᱮᱭᱟ, ᱚᱱᱟ ᱰᱟᱦᱟᱨ ᱯᱮ ᱧᱮᱞ ᱧᱟᱢ ᱮᱫᱟ, ᱰᱟᱦᱟᱨ ᱦᱟᱱᱟ ᱥᱟ ᱫᱚ ᱡᱷᱟᱲᱠᱷᱚᱸᱰ ᱟᱨ ᱱᱚᱛᱮ ᱫᱚ ᱵᱮᱝᱜᱚᱞ, ᱚᱱᱠᱟ ᱮᱞᱟᱠᱟ ᱨᱮ ᱢᱤᱫᱴᱮᱱ ᱢᱮᱱᱟᱜ ᱞᱮᱭᱟ ᱟᱞᱮ ᱫᱚ, ᱟᱨ ᱱᱚᱣᱟ ᱫᱚ ᱥᱮᱥ ᱯᱨᱟᱱᱛᱚ ᱯᱚᱥᱪᱤᱢ ᱵᱚᱝᱜᱚ ᱨᱮᱭᱟᱜ᱾ ᱛᱟᱦᱞᱮ ᱡᱷᱟᱲᱠᱷᱚᱸᱰ ᱠᱷᱚᱱ ᱪᱮᱫ ᱞᱮᱠᱟ ᱠᱚ ᱦᱤᱡᱩᱜ ᱠᱟᱱᱟ? ᱦᱮᱸ? ᱡᱷᱟᱲᱠᱷᱚᱸᱰ ᱠᱷᱚᱱ ᱪᱮᱫ ᱞᱮᱠᱟ ᱠᱚ ᱦᱤᱡᱩᱜ ᱠᱟᱱᱟ? ᱟᱨ ᱡᱷᱟᱲᱠᱷᱚᱸᱰ ᱨᱮᱱ ᱢᱟ ᱯᱨᱚᱪᱩᱨ ᱠᱚ ᱦᱤᱡᱩᱜ ᱠᱟᱱᱟ, ᱡᱮᱦᱮᱛᱩ ᱡᱷᱟᱲᱠᱷᱚᱸᱰ ᱮᱞᱟᱠᱟ ᱱᱚᱣᱟ ᱫᱚ ᱥᱟᱱᱛᱟᱞ ᱯᱟᱨᱜᱟᱱᱟ ᱮᱞᱟᱠᱟ ᱠᱟᱱ ᱜᱮᱭᱟ, ᱚᱱᱟ ᱠᱷᱟᱹᱛᱤᱨ ᱛᱮ ᱟᱭᱢᱟ ᱦᱚᱲ ᱠᱚ ᱦᱤᱡᱩᱜ ᱠᱟᱱᱟ᱾ ᱮᱱᱮᱡ ᱨᱮ ᱛᱤᱱᱟᱹᱜ ᱦᱚᱲ ᱯᱟᱨᱴᱤᱥᱤᱯᱮᱴ ᱠᱚ ᱠᱚᱨᱟᱣ ᱮᱫᱟ? ᱡᱷᱟᱲᱠᱷᱚᱸᱰ ᱨᱮ ᱯᱟᱨᱴᱤᱥᱤᱯᱮᱴ ᱢᱮᱱᱟᱜ ᱠᱚᱜᱮᱭᱟ ᱯᱨᱟᱭ 10 ᱜᱚᱴᱟᱝ ᱴᱤᱢ ᱫᱚ᱾ ᱟᱯᱮ ᱫᱚ ᱢᱩᱞ ᱤᱭᱟᱹ ᱠᱟᱱ ᱛᱟᱯᱮᱭᱟ ᱫᱟᱸᱥᱟᱭ ᱤᱫᱤ ᱠᱟᱛᱮ? ᱦᱮᱸ, ᱫᱟᱸᱥᱟᱭ ᱯᱚᱨᱚᱵᱽ ᱤᱫᱤ ᱠᱟᱛᱮ, ᱟᱨ ᱫᱟᱸᱥᱟᱭ ᱯᱚᱨᱚᱵᱽ ᱜᱮ ᱛᱟᱞᱮ ᱧᱩᱛᱩᱢ ᱱᱚᱣᱟ ᱯᱨᱳᱜᱨᱟᱢ ᱨᱮᱭᱟᱜ᱾ ᱴᱷᱤᱠ, ᱱᱚᱜᱼᱚᱭ ᱡᱮ ᱫᱟᱸᱥᱟᱭ ᱟᱫ ᱞᱮᱠᱟ ᱟᱫᱚᱜ ᱠᱟᱱᱟ, ᱟᱯᱮ ᱱᱚᱣᱟ ᱛᱟᱞᱟ ᱛᱮᱯᱮ ᱥᱟᱵ ᱨᱟᱠᱟᱵᱮᱫ ᱠᱟᱱᱟ, ᱫᱟᱨᱟᱭ ᱠᱟᱱ ᱫᱤᱱ ᱨᱮ ᱫᱟᱸᱥᱟᱭ ᱤᱫᱤ ᱠᱟᱛᱮ ᱟᱯᱮ ᱪᱮᱫ ᱥᱟᱸᱫᱮᱥ ᱯᱮ ᱮᱢ ᱮᱫᱟ? ᱫᱟᱨᱟᱭ ᱠᱟᱱ ᱫᱤᱱ ᱨᱮ ᱫᱟᱸᱥᱟᱭ ᱤᱫᱤ ᱠᱟᱛᱮ ᱱᱚᱣᱟ ᱜᱮᱞᱮ ᱢᱮᱱ ᱞᱮ ᱠᱷᱚᱡᱚᱜ ᱠᱟᱱᱟ, ᱡᱟᱛᱮ ᱟᱵᱚᱣᱟᱜ ᱱᱚᱣᱟ ᱫᱚ ᱢᱤᱫᱴᱮᱱ ᱟᱹᱰᱤ ᱢᱟᱨᱟᱝ ᱱᱚᱣᱟ ᱫᱚ ᱯᱚᱨᱚᱵᱽ ᱠᱟᱱᱟ, ᱦᱮᱸ, ᱱᱚᱣᱟ ᱫᱟᱸᱥᱟᱭ ᱯᱚᱨᱚᱵᱽ ᱫᱚ᱾ ᱛᱚ ᱚᱱᱟ ᱠᱷᱟᱹᱛᱤᱨ ᱱᱚᱣᱟ ᱡᱤᱱᱤᱥᱴᱟ ᱵᱚᱱ ᱦᱤᱲᱤᱧ ᱤᱫᱤᱭᱮᱫᱟ᱾ ᱱᱟᱦᱟᱜ ᱡᱩᱜᱽ ᱨᱮᱱ ᱡᱟᱦᱟᱸ ᱡᱩᱣᱟᱹᱱ ᱠᱚᱲᱟ ᱠᱚ, ᱱᱚᱣᱟ ᱫᱷᱤᱨᱮ ᱫᱷᱤᱨᱮ ᱱᱚᱣᱟ ᱱᱚᱛᱮ ᱵᱚᱞᱮ ᱢᱚᱱ ᱵᱟᱠᱚ ᱮᱢ ᱮᱫᱟ, ᱮᱴᱟᱜ ᱥᱮᱫ ᱰᱤᱡᱮ ᱥᱮ ᱟᱫᱟᱨᱥ ᱡᱟᱦᱟᱸ ᱟᱵᱚᱣᱟᱜ ᱠᱟᱞᱪᱟᱨ ᱵᱟᱝ ᱠᱟᱱᱟ, ᱚᱱᱛᱮ ᱡᱟᱹᱥᱛᱤ ᱡᱷᱳᱸᱠ ᱛᱟᱠᱚ᱾ ᱚᱱᱟ ᱠᱷᱟᱹᱛᱤᱨ ᱛᱮ ᱱᱮᱦᱚᱨ ᱦᱩᱭᱩᱜ ᱠᱟᱱᱟ ᱡᱩᱣᱟᱹᱱ ᱠᱚ ᱥᱮ ᱥᱚᱢᱟᱡᱽ ᱨᱮᱱ ᱡᱟᱦᱟᱸ ᱢᱚᱬᱮ ᱢᱟᱯᱟᱧᱡᱤ ᱢᱮᱱᱟᱜ ᱠᱚᱣᱟ, ᱩᱱᱠᱩ ᱡᱟᱛᱮ ᱱᱚᱣᱟ ᱮᱱᱮᱡ ᱡᱤᱱᱤᱥᱴᱟ ᱟᱨ ᱵᱟᱵᱚᱱ ᱦᱤᱲᱤᱧ ᱢᱟ, ᱵᱟᱵᱚᱱ ᱟᱫ ᱢᱟ, ᱟᱨ ᱡᱟᱭᱡᱩᱜᱽ ᱜᱮ ᱡᱤᱭᱟᱹᱲ ᱵᱚᱱ ᱫᱚᱦᱚᱭ ᱢᱟ᱾ ᱚᱱᱟ ᱠᱷᱟᱹᱛᱤᱨ ᱛᱮ ᱡᱟᱛᱮ ᱱᱚᱣᱟ ᱫᱚᱵᱚᱱ ᱠᱚᱱᱴᱤᱱᱤᱭᱩ ᱵᱚᱱ ᱠᱚᱨᱟᱣ ᱤᱫᱤ ᱢᱟ, ᱚᱱᱟ ᱱᱮᱦᱚᱨ ᱦᱩᱭᱩᱜ ᱠᱟᱱᱟ ᱡᱚᱛᱚ ᱦᱚᱲ ᱠᱚᱴᱷᱮᱱ᱾ ᱢᱤᱫᱴᱮᱡ ᱧᱤᱫᱟᱹ ᱯᱨᱳᱜᱨᱟᱢ ᱡᱟᱦᱟᱸ ᱫᱚ ᱨᱟᱵᱚᱱ ᱨᱟᱯᱟᱜ ᱯᱮ ᱫᱚᱦᱚ ᱠᱟᱫᱟ, ᱱᱚᱣᱟ ᱫᱚ ᱪᱮᱫ ᱩᱫᱽᱫᱮᱥᱥᱚ ᱛᱮᱯᱮ ᱠᱚᱨᱟᱣ ᱠᱟᱫᱟ? ᱱᱚᱣᱟ ᱫᱚ ᱚᱱᱠᱟᱱ ᱩᱫᱽᱫᱮᱥᱥᱚ ᱫᱚ ᱪᱮᱫ ᱦᱚᱸ ᱵᱟᱹᱱᱩᱜᱼᱟ, ᱡᱮᱦᱮᱛᱩ ᱢᱟᱱᱮ ᱟᱞᱮ ᱴᱚᱞᱟ ᱨᱮᱱ ᱜᱮ ᱢᱤᱫᱴᱮᱡ ᱥᱤᱞᱯᱤ ᱢᱮᱱᱟᱭᱟ, ᱩᱱᱤ ᱫᱚ ᱨᱟᱵᱚᱱ ᱠᱚᱭ ᱵᱮᱱᱟᱣ ᱠᱚᱣᱟ᱾ ᱟᱫᱚ ᱱᱚᱣᱟ ᱴᱚᱴᱷᱟ ᱨᱮ ᱦᱟᱸᱜ ᱵᱟᱝ ᱚᱱᱠᱟᱱ ᱯᱚᱨᱚᱵᱽ ᱵᱟᱝ ᱦᱩᱭᱩᱜᱼᱟ᱾ ᱟᱫᱚ ᱚᱱᱟ ᱠᱷᱟᱹᱛᱤᱨ ᱛᱮ ᱟᱞᱮ ᱞᱮ ᱡᱟᱥᱴ ᱦᱚᱲ ᱫᱮᱠᱷᱟ ᱯᱨᱚᱫᱚᱨᱥᱚᱱᱤ ᱞᱮᱠᱟ ᱢᱤᱫᱴᱟᱝ ᱨᱟᱵᱚᱱ ᱵᱞᱟᱥᱴ ᱠᱚᱨᱟᱣ ᱦᱩᱭᱩᱜ ᱠᱟᱱᱟ, ᱚᱱᱟᱞᱮ ᱥᱟᱯᱲᱟᱣ ᱠᱟᱫᱟ᱾ ᱴᱷᱤᱠ, ᱟᱢᱟᱜ ᱧᱩᱛᱩᱢ? ᱤᱧᱟᱹᱜ ᱧᱩᱛᱩᱢ ᱠᱟᱞᱤᱨᱟᱢ ᱢᱩᱨᱢᱩ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱵᱟᱡᱟᱨ ᱪᱮᱛᱟᱱ ᱨᱮ ᱧᱮᱞ ᱮᱱᱟ ᱱᱟᱣᱟ ᱪᱤᱛᱟᱹᱨ᱾ ᱫᱟᱸᱥᱟᱭ ᱫᱟᱬᱟᱱ ᱠᱚᱲᱟ ᱠᱚ ᱞᱮᱠᱟᱜᱮ ᱥᱟᱲᱯᱟ ᱮᱱᱮᱡ ᱠᱩᱲᱤ ᱠᱚᱦᱚᱸ ᱥᱟᱲᱯᱟ ᱮᱱᱮᱡ ᱥᱮᱨᱮᱧ ᱥᱟᱯᱟᱵ ᱟᱛᱮᱫ ᱥᱟᱞᱵᱚᱱᱤ ᱵᱟᱡᱟᱨ ᱠᱚ ᱥᱟᱸᱜᱷᱟᱨ ᱟᱹᱪᱩᱨ ᱠᱮᱫᱼᱟ ᱥᱟᱲᱯᱟ ᱮᱱᱮᱡ ᱥᱮᱨᱮᱧ ᱛᱟᱞᱟᱛᱮ᱾ ᱯᱟᱨᱚᱢᱮᱱ ᱤᱝᱨᱮᱡᱤ ᱢᱟᱹᱦᱤᱛ 15 ᱚᱠᱴᱳᱵᱚᱨ 2021 ᱫᱩᱨᱜᱟᱹ ᱵᱚᱸᱜᱟ ᱨᱮᱱᱟᱜ ᱢᱮᱱᱫᱚ ᱵᱤᱡᱚᱭᱟ ᱫᱚᱥᱚᱢᱤ ᱦᱤᱞᱳᱜ ᱥᱟᱨ ᱥᱟᱹᱜᱩᱱ ᱠᱷᱚᱵᱚᱨᱤᱭᱟᱹ ᱩᱱᱠᱩ ᱥᱟᱞᱟᱜ ᱠᱩᱠᱞᱤ ᱨᱚᱯᱚᱲ ᱛᱟᱞᱟᱛᱮ ᱱᱚᱣᱟ ᱠᱟᱛᱷᱟ ᱵᱟᱲᱟᱭᱮᱱᱟ, ᱵᱟᱝᱢᱟ ᱥᱟᱞᱵᱚᱱᱤ ᱵᱞᱚᱠ ᱨᱮᱱᱟᱜ ᱵᱮᱱᱟᱜᱟᱹᱰᱤᱭᱟᱹ ᱟᱛᱩ ᱠᱷᱚᱱ ᱨᱟᱹᱥᱠᱟᱹ ᱡᱟᱞᱟ ᱛᱮᱜᱮ ᱠᱚ ᱥᱮᱴᱮᱨ ᱟᱠᱟᱱᱟ ᱥᱟᱞᱵᱚᱱᱤ ᱵᱟᱡᱟᱨ ᱛᱮ ᱥᱟᱲᱯᱟ ᱮᱱᱮᱡ ᱥᱮᱨᱮᱧ ᱞᱟᱹᱜᱤᱫ᱾ ᱫᱮᱞᱟ ᱱᱤᱛᱚᱜ ᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ ᱥᱟᱲᱯᱟ ᱮᱱᱮᱡ ᱥᱮᱨᱮᱧ ᱫᱟᱹᱭ ᱢᱟᱹᱭ ᱨᱩᱥᱤᱠᱤᱭᱟᱹ ᱠᱚ ᱪᱮᱫ ᱠᱚ ᱢᱮᱱᱮᱫᱟ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ᱾ ᱛᱟᱦᱚᱞᱮ ᱛᱮᱦᱮᱧ ᱫᱚ ᱯᱟᱨᱵᱚᱱ ᱦᱩᱭᱩᱜ ᱠᱟᱱᱟ, ᱯᱟᱨᱵᱚᱱ ᱨᱮᱱᱟᱜ ᱱᱚᱣᱟ ᱠᱷᱚᱵᱚᱨ ᱛᱩᱢᱟᱹᱞ ᱦᱮᱡ ᱠᱟᱛᱮᱫ ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱᱟᱜ ᱠᱷᱚᱵᱚᱨ ᱛᱩᱢᱟᱹᱞ ᱦᱮᱡ ᱠᱟᱛᱮᱫ ᱱᱩᱠᱩ ᱥᱟᱲᱯᱟ ᱮᱱᱮᱡ ᱠᱩᱲᱤ ᱠᱚᱞᱮ ᱧᱟᱢ ᱟᱠᱟᱫ ᱠᱚᱣᱟ᱾ ᱟᱨ ᱱᱩᱠᱩ ᱥᱟᱲᱯᱟ ᱮᱱᱮᱡ ᱠᱩᱲᱤ ᱥᱟᱶᱜᱮ ᱵᱟᱨ ᱠᱟᱛᱷᱟ ᱵᱚᱱ ᱜᱟᱞᱢᱟᱨᱟᱜᱼᱟ᱾ ᱢᱟᱹᱭ, ᱛᱟᱦᱚᱞᱮ ᱟᱯᱮ ᱫᱚ ᱚᱠᱟ ᱨᱮ ᱛᱟᱯᱮ ᱚᱲᱟᱜ? ᱟᱞᱮ ᱫᱚ ᱵᱮᱱᱟᱜᱟᱲᱤᱭᱟᱹ ᱨᱮ, ᱵᱮᱱᱟᱜᱟᱲᱤᱭᱟᱹ ᱠᱷᱚᱱᱟᱜ ᱞᱮ ᱦᱮᱡ ᱟᱠᱟᱱᱟ᱾ ᱵᱮᱱᱟᱜᱟᱲᱤᱭᱟᱹ ᱫᱚ ᱱᱚᱣᱟ ᱥᱟᱞᱵᱚᱱᱤ ᱵᱷᱤᱛᱤᱨ ᱨᱮᱜᱮ? ᱦᱮᱸ, ᱥᱟᱞᱵᱚᱱᱤ ᱵᱞᱚᱠ᱾ ᱥᱟᱞᱵᱚᱱᱤ ᱵᱞᱚᱠ᱾ ᱦᱮᱸ᱾ ᱟᱨ ᱡᱮᱞᱟ ᱫᱚ? ᱡᱮᱞᱟ ᱫᱚ ᱯᱚᱥᱪᱤᱢ ᱢᱮᱫᱽᱱᱤᱯᱩᱨ᱾ ᱡᱮᱞᱟ ᱫᱚ ᱯᱚᱥᱪᱤᱢ ᱢᱮᱫᱽᱱᱤᱯᱩᱨ᱾ ᱟᱨ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱠᱚᱞᱯᱚᱱᱟ ᱢᱩᱨᱢᱩ᱾ ᱠᱚᱞᱯᱚᱱᱟ ᱢᱩᱨᱢᱩ᱾ ᱦᱮᱸ᱾ ᱟᱨ ᱛᱤᱨᱮᱯᱮ ᱦᱮᱡ ᱟᱠᱟᱱᱟ? ᱟᱞᱮ ᱞᱮ ᱦᱮᱡ ᱟᱠᱟᱱᱟ 1ᱴᱟ ᱥᱮᱫ ᱛᱮ᱾ 1ᱴᱟ ᱥᱮᱫ ᱛᱮᱯᱮ? ᱦᱮᱸ᱾ 1ᱴᱟ ᱥᱮᱫ ᱛᱮᱯᱮ ᱦᱮᱡ ᱟᱠᱟᱱᱟ᱾ ᱟᱨ ᱱᱚᱣᱟ ᱛᱤᱱ ᱥᱟᱺᱜᱤᱧ ᱯᱮ ᱫᱟᱬᱟ ᱠᱮᱜᱼᱟ? ᱱᱚᱣᱟ ᱫᱚ ᱱᱤᱭᱟᱹ ᱵᱟᱡᱟᱨ ᱨᱮᱜᱮ ᱞᱮ ᱫᱟᱬᱟ ᱟᱠᱟᱫᱟ ᱛᱮᱦᱮᱧ ᱫᱚ᱾ ᱛᱤᱱ ᱫᱤᱱ ᱯᱮ ᱟᱹᱪᱩᱨᱚᱜ ᱠᱟᱱᱟ ᱱᱚᱝᱠᱟ? ᱳᱭ ᱱᱤᱭᱟᱹ ᱦᱚᱞᱚ ᱯᱩᱱ ᱢᱟᱦᱟ ᱞᱮ ᱟᱹᱪᱩᱨᱚᱜ ᱠᱟᱱᱟ᱾ ᱢᱟᱱᱮ ᱟᱵᱚᱣᱟᱜ ᱥᱟᱱᱛᱟᱲᱟᱜ ᱛᱚ ᱢᱮᱱᱟᱜᱼᱟ ᱛᱚ ᱡᱮ ᱫᱟᱸᱥᱟᱭ ᱢᱚᱬᱮ ᱢᱟᱦᱟ ᱠᱚ, ᱢᱟᱱᱮ ᱯᱟᱹᱦᱤᱞ ᱠᱚ ᱮᱱᱮᱡ ᱥᱮᱨᱮᱧ ᱠᱟᱫᱟ ᱢᱚᱬᱮ ᱢᱟᱦᱟ, ᱚᱱᱟ ᱠᱷᱟᱹᱛᱤᱨ ᱛᱮ ᱢᱟᱱᱮ ᱫᱟᱸᱥᱟᱭ ᱤᱫᱤ ᱠᱟᱛᱮ ᱜᱮ ᱟᱞᱮ ᱦᱚᱸᱞᱮ ᱱᱚᱰᱮ ᱞᱮ ᱦᱮᱡ ᱥᱮᱴᱮᱨ ᱟᱠᱟᱱᱟ ᱟᱨᱠᱤ, ᱚᱱᱟ ᱫᱤᱭᱮ ᱛᱮᱜᱮ᱾ ᱟᱨ ᱨᱟᱹᱥᱠᱟᱹ ᱡᱟᱞᱟ ᱟᱹᱰᱤ ᱯᱮ ᱨᱟᱹᱥᱠᱟᱹ ᱡᱟᱞᱟ ᱛᱮᱯᱮ ᱦᱮᱸ, ᱨᱟᱹᱥᱠᱟᱹ ᱡᱟᱞᱟ ᱜᱮᱞᱮ ᱩᱰᱩᱝ ᱠᱟᱱᱟ ᱟᱞᱮ ᱫᱚ ᱫᱤᱥᱚᱢ ᱫᱟᱬᱟᱱ᱾ ᱛᱤᱱ ᱦᱚᱲ ᱢᱮᱱᱟᱜ ᱯᱮᱭᱟ? 14 ᱡᱚᱱ ᱢᱮᱱᱟᱜ ᱞᱮᱭᱟ᱾ 14 ᱡᱚᱱ? ᱦᱮᱸ, ᱟᱞᱮ ᱥᱟᱶᱛᱮ ᱢᱤᱫᱴᱟᱝ ᱫᱟᱫᱟ ᱦᱚᱲ ᱢᱮᱱᱟᱭᱟ, ᱩᱱᱤᱜᱮ ᱟᱹᱜᱩ ᱟᱠᱟᱫ ᱞᱮᱭᱟ᱾ ᱟᱨ ᱛᱤᱱ ᱦᱚᱲ ᱯᱮ, ᱛᱤᱱ ᱜᱷᱟᱹᱲᱤᱡ ᱯᱮ ᱛᱟᱦᱮᱱᱟ ᱱᱤᱭᱟᱹ ᱱᱚᱰᱮ ᱫᱚ? ᱱᱚᱰᱮ ᱛᱟᱦᱮᱱᱟᱞᱮ 5:30ᱴᱟ ᱯᱚᱨᱡᱚᱱᱛᱚ᱾ 5:30ᱴᱟ ᱯᱚᱨᱡᱚᱱᱛᱚ ᱯᱮ ᱛᱟᱦᱮᱱᱟ? ᱴᱷᱤᱠ ᱜᱮᱭᱟ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱᱟᱜ ᱟᱹᱰᱤ ᱜᱟᱱ ᱥᱟᱨᱦᱟᱣ᱾ ᱯᱩᱞᱤᱥ ᱠᱚ ᱟᱴᱠᱟᱣᱮᱫ ᱠᱚᱣᱟ᱾ ᱢᱚᱱᱮ ᱨᱮ ᱥᱩᱛᱟᱹᱢ, ᱟᱫᱚ ᱵᱤᱸᱫᱤ ᱢᱤᱴᱩᱰᱟᱹᱝ ᱨᱟᱠᱟᱵ ᱢᱮ᱾ ᱥᱚᱱᱮ ᱨᱮ ᱥᱩᱛᱟᱹᱢ, ᱟᱫᱚ ᱵᱤᱸᱫᱤ ᱢᱤᱴᱩᱰᱟᱹᱝ ᱨᱟᱠᱟᱵ ᱢᱮ᱾ ᱟᱫᱚ ᱵᱤᱸᱫᱤ ᱥᱚᱱᱮ ᱨᱮ ᱵᱤᱸᱫᱤ ᱥᱩᱛᱟᱹᱢ ᱵᱤᱸᱫᱤ ᱢᱤᱜᱟᱜ ᱠᱮᱫᱟ᱾ ᱟᱫᱚ ᱵᱤᱸᱫᱤ ᱥᱚᱱᱮ ᱨᱮ ᱵᱤᱸᱫᱤ ᱥᱩᱛᱟᱹᱢ ᱵᱤᱸᱫᱤ ᱢᱤᱜᱟᱜ ᱠᱮᱫᱟ᱾ ᱦᱤᱡᱩᱜ ᱥᱮᱱᱚᱜ ᱟᱫᱚ ᱵᱤᱸᱫᱤ ᱢᱤ ᱮᱥᱮᱫ ᱠᱮᱫᱟ ᱨᱮ᱾ ᱦᱤᱡᱩᱜ ᱥᱮᱱᱚᱜ ᱟᱫᱚ ᱵᱤᱸᱫᱤ ᱢᱤ ᱮᱥᱮᱫ ᱠᱮᱫᱟ ᱨᱮ᱾ ᱢᱟᱹᱱᱢᱤ ᱡᱤᱭᱚᱱ ᱨᱮ ᱡᱟᱦᱟᱱᱟᱜ ᱵᱟᱝ ᱡᱟᱦᱟᱱᱟᱜ ᱠᱟᱹᱢᱤ ᱠᱟᱛᱮ ᱜᱮ ᱟᱹᱥᱩᱞ ᱦᱩᱭᱩᱜᱼᱟ᱾ ᱥᱩᱛᱩᱜ ᱥᱩᱢᱩᱝ ᱡᱤᱣᱤ ᱢᱤᱫ ᱵᱤᱛᱟᱹ ᱞᱟᱡ ᱟᱹᱥᱩᱞ ᱞᱟᱹᱜᱤᱫ ᱡᱟᱦᱟᱱᱟᱜ ᱠᱟᱹᱢᱤ ᱦᱚᱨᱟ ᱯᱟᱱᱛᱷᱟ ᱜᱮ ᱟᱯᱱᱟᱨ ᱦᱩᱭᱩᱜ ᱟᱢᱟ᱾ ᱚᱠᱟ ᱞᱮᱠᱟᱱ ᱠᱟᱹᱢᱤ ᱦᱚᱨᱟ ᱯᱟᱱᱛᱷᱟᱢ ᱟᱯᱱᱟᱨᱟ ᱥᱮᱢ ᱵᱟᱪᱷᱟᱣ ᱡᱚᱝᱟ, ᱚᱱᱟ ᱫᱚ ᱟᱢ ᱪᱮᱛᱟᱱ ᱨᱮᱜᱮ ᱴᱮᱦᱟᱴ ᱛᱟᱦᱮᱱᱟ᱾ ᱚᱱᱠᱟ ᱜᱮ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱥᱟᱞᱵᱚᱱᱤ ᱪᱚᱠᱛᱟᱨᱟᱱᱤ ᱵᱟᱡᱟᱨ ᱨᱮ ᱢᱤᱫ ᱥᱟᱱᱛᱟᱲ ᱠᱚᱲᱟ ᱦᱚᱯᱚᱱ ᱥᱭᱟᱢᱥᱩᱱᱫᱚᱨ ᱦᱟᱸᱥᱫᱟ ᱜᱮᱸᱫᱟᱜ ᱥᱮᱠᱟᱣ ᱫᱚᱠᱟᱱ, ᱞᱚᱱᱰᱨᱤ ᱫᱚᱠᱟᱱ ᱢᱮᱱᱟᱜ ᱛᱟᱭᱟ᱾ ᱩᱱᱤᱭᱟᱜ ᱞᱚᱱᱰᱨᱤ ᱫᱚᱠᱟᱱ ᱨᱮᱱᱟᱜ ᱧᱩᱛᱩᱢ ᱫᱚ ᱥᱩᱯᱟᱨ ᱞᱚᱱᱰᱨᱤ᱾ ᱥᱭᱟᱢᱥᱩᱱᱫᱚᱨ ᱦᱟᱸᱥᱫᱟ ᱞᱚᱱᱰᱨᱤ ᱫᱚᱠᱟᱱ ᱡᱚᱦᱚᱲ ᱠᱟᱛᱮ ᱜᱮ ᱟᱭᱟᱜ ᱜᱷᱟᱨᱚᱸᱡᱽ ᱱᱟᱯᱟᱭ ᱛᱮᱜᱮ ᱪᱟᱞᱟᱜ ᱠᱟᱱ ᱛᱟᱭᱟ᱾ ᱟᱞᱮᱭᱤᱡ ᱯᱚᱥᱪᱤᱢ ᱢᱮᱫᱽᱱᱤᱯᱩᱨ ᱡᱮᱞᱟ ᱥᱟᱨ ᱥᱟᱹᱜᱩᱱ ᱠᱷᱚᱵᱚᱨᱤᱭᱟᱹ ᱞᱚᱱᱰᱨᱤ ᱫᱚᱠᱟᱱ ᱨᱤᱱᱤᱡ ᱠᱟᱹᱢᱤᱭᱟᱹ ᱜᱟᱹᱞᱤᱢ ᱥᱟᱞᱟᱜ ᱨᱚᱯᱚᱲ ᱠᱟᱛᱮ ᱚᱠᱟ ᱞᱮᱠᱟᱱ ᱟᱹᱥᱩᱞ ᱥᱟᱸᱫᱮᱥᱮ ᱥᱮᱯᱮᱧ ᱥᱚᱫᱚᱨ ᱟᱠᱟᱫ ᱵᱚᱱᱟ, ᱫᱮᱞᱟ ᱵᱚᱱ ᱱᱤᱛᱚᱜ ᱫᱚ ᱚᱱᱟ ᱜᱮᱵᱚᱱ ᱧᱮᱞ ᱥᱟᱸᱜᱮ ᱟᱸᱡᱚᱢ ᱥᱟᱸᱜᱮ ᱞᱮᱜᱮ᱾ ᱯᱚᱥᱪᱤᱢ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱮᱴᱮᱨ ᱦᱩᱭ ᱠᱟᱱᱟ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱨᱮ ᱢᱮᱱᱟᱜ ᱪᱚᱠᱛᱟᱨᱤᱱᱤ ᱵᱟᱡᱟᱨ, ᱡᱟᱦᱟᱸ ᱪᱚᱠᱛᱟᱨᱤᱱᱤ ᱵᱟᱡᱟᱨ ᱨᱮ ᱟᱵᱚᱭᱤᱡ ᱢᱤᱫ ᱥᱟᱱᱛᱟᱲ ᱠᱚᱲᱟ ᱟᱹᱥᱩᱞ ᱨᱮᱱᱟᱜ ᱱᱟᱣᱟ ᱠᱟᱹᱢᱤ ᱦᱚᱨᱟ ᱯᱟᱱᱛᱷᱟᱭ ᱟᱯᱱᱟᱨ ᱟᱠᱟᱫᱟ᱾ ᱚᱱᱟ ᱫᱚ ᱦᱩᱭᱩᱜ ᱠᱟᱱᱟ ᱜᱮᱸᱫᱟᱜ ᱥᱮᱠᱟᱣ ᱥᱮ ᱞᱚᱱᱰᱨᱤ ᱫᱚᱠᱟᱱ ᱠᱟᱱ ᱛᱟᱭᱟ, ᱡᱟᱦᱟᱸ ᱫᱚ ᱦᱚᱲ ᱦᱚᱯᱚᱱᱟᱜ ᱞᱩᱜᱽᱲᱤ ᱠᱚ ᱤᱥᱛᱨᱤᱭᱟᱭ᱾ ᱚᱱᱠᱟ ᱠᱟᱛᱮ ᱜᱮ ᱟᱵᱚᱭᱤᱡ ᱠᱟᱹᱢᱤ ᱠᱟᱱᱟᱭ᱾ ᱩᱱᱤ ᱥᱟᱞᱟᱜ ᱜᱮ ᱛᱮᱦᱮᱧ ᱠᱩᱠᱞᱤ ᱨᱚᱯᱚᱲ ᱛᱟᱞᱟ ᱛᱮᱵᱚᱱ ᱵᱟᱲᱟᱭᱟ ᱩᱱᱤ ᱪᱮᱫ ᱞᱮᱠᱟ ᱠᱟᱛᱮ ᱠᱟᱹᱢᱤ ᱠᱟᱱᱟ᱾ ᱟᱡᱟᱜ ᱞᱚᱱᱰᱨᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱩᱯᱟᱨ ᱞᱚᱱᱰᱨᱤ᱾ ᱱᱤᱛᱚᱜ ᱫᱚ ᱩᱱᱤᱭᱟᱜ ᱫᱚᱠᱟᱱ ᱥᱮᱫ ᱜᱮ ᱵᱚᱱ ᱵᱚᱞᱚ ᱞᱮᱱ ᱜᱮ, ᱩᱱᱤ ᱠᱟᱹᱢᱤ ᱠᱟᱱᱟ, ᱩᱱᱤ ᱵᱚᱱ ᱧᱮᱞᱟᱢᱮ ᱠᱟᱱᱟ᱾ ᱦᱮᱸ, ᱱᱩᱭ ᱵᱚᱱ ᱧᱮᱞᱮ ᱠᱟᱱᱟ, ᱜᱮᱸᱫᱟᱜ ᱮ ᱥᱮᱠᱟᱣ ᱮᱫᱟ᱾ ᱟᱪᱪᱷᱟ, ᱜᱚᱢᱠᱮ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱᱟᱜ ᱡᱚᱦᱟᱨ᱾ ᱡᱚᱦᱟᱨ ᱜᱮ᱾ ᱜᱚᱢᱠᱮ, ᱞᱟᱹᱭ ᱟᱞᱮ ᱢᱮ, ᱟᱢ ᱫᱚ ᱟᱫᱚ ᱱᱚᱣᱟ ᱛᱤᱥ ᱠᱷᱚᱱ ᱮᱢ ᱠᱟᱹᱢᱤᱭᱮᱫ ᱛᱟᱵᱚᱱᱟ? ᱱᱚᱣᱟ ᱛᱚ ᱯᱨᱟᱭ 23 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ, ᱱᱚᱣᱟ ᱠᱟᱹᱢᱤ ᱫᱚ ᱟᱢ ᱯᱳᱭᱞᱳ ᱚᱠᱟᱨᱮᱢ ᱪᱮᱫ ᱞᱮᱫᱼᱟ? ᱱᱚᱣᱟ ᱫᱚ ᱦᱟᱱᱮ ᱥᱠᱩᱞ ᱨᱮᱜᱮ ᱟᱨᱠᱤ, ᱦᱳᱥᱴᱮᱞ ᱨᱮ᱾ ᱟᱪᱪᱷᱟ᱾ ᱚᱱᱟ ᱦᱳᱥᱴᱮᱞ ᱨᱮ ᱱᱚᱝᱠᱟ ᱠᱟᱹᱢᱤ ᱠᱟᱹᱢᱤ ᱛᱮ ᱜᱤᱫᱽᱨᱟᱹ ᱠᱚᱣᱟᱜ ᱡᱟᱢᱟ ᱯᱮᱱᱴ ᱟᱭᱨᱚᱱ ᱟᱭᱨᱚᱱ ᱛᱮ ᱱᱚᱣᱟ ᱫᱚᱧ ᱥᱮᱬᱟ ᱟᱠᱟᱫᱟ ᱟᱨᱠᱤ᱾ ᱱᱚᱜᱼᱚᱭ ᱡᱮ ᱟᱢ ᱱᱚᱣᱟ ᱫᱚᱠᱟᱱᱮᱢ ᱪᱟᱹᱞᱩᱭᱮᱫ ᱛᱟᱵᱚᱱᱟ, ᱟᱢ ᱪᱮᱫ ᱞᱮᱠᱟᱢ ᱟᱹᱭᱠᱟᱹᱣ ᱮᱫᱟ? ᱢᱚᱴᱟᱢᱩᱴᱤ ᱤᱧ ᱫᱚ ᱵᱷᱟᱜᱮ ᱜᱤᱧ ᱟᱹᱭᱠᱟᱹᱣ ᱮᱫᱟ᱾ ᱤᱱᱠᱟᱢ ᱢᱚᱴᱟᱢᱩᱴᱤ ᱦᱩᱭᱩᱜ ᱠᱟᱱᱟ, ᱱᱚᱣᱟ ᱛᱮᱜᱮ ᱥᱚᱝᱥᱟᱨ ᱠᱚ ᱦᱩᱭᱩᱜ ᱠᱟᱱᱟ, ᱥᱚᱝᱥᱟᱨ ᱠᱚ ᱪᱟᱞᱟᱜ ᱠᱟᱱᱟ, ᱚᱱᱟᱜᱮ ᱟᱨᱠᱤ᱾ ᱟᱨ ᱱᱚᱣᱟ ᱛᱮᱜᱮ ᱥᱚᱝᱥᱟᱨ ᱪᱟᱞᱟᱜ ᱠᱟᱱᱟ᱾ ᱟᱨ ᱟᱢ ᱞᱟᱹᱭ ᱟᱵᱚᱱ ᱢᱮ, ᱟᱪᱪᱷᱟ, ᱱᱚᱰᱮ ᱫᱚ ᱜᱮᱸᱫᱟᱜ ᱮᱢ ᱤᱥᱛᱨᱤᱭᱮᱫᱟ, ᱢᱟᱱᱮ, ᱟᱪᱪᱷᱟ, ᱱᱚᱰᱮ ᱫᱚ ᱥᱩᱫᱷᱩ ᱥᱟᱱᱛᱟᱲ ᱦᱚᱲ ᱜᱮᱠᱚ ᱦᱤᱡᱩᱜᱼᱟ ᱥᱮ ᱡᱷᱚᱛᱚ ᱨᱚᱠᱚᱢ ᱠᱷᱚᱨᱤᱫᱟᱨ ᱜᱮᱠᱚ ᱦᱤᱡᱩᱜᱼᱟ? ᱱᱚᱰᱮ ᱫᱚ ᱡᱷᱚᱛᱚ ᱨᱚᱠᱚᱢ ᱠᱚᱜᱮ ᱠᱚ ᱦᱤᱡᱩᱜᱼᱟ, ᱥᱟᱱᱛᱟᱲ ᱮᱠᱞᱟ ᱫᱚ ᱵᱟᱝ, ᱡᱷᱚᱛᱚ ᱫᱤᱠᱩ ᱠᱚ ᱡᱷᱚᱛᱚ ᱠᱚ ᱦᱤᱡᱩᱜᱼᱟ ᱠᱚ, ᱮᱠᱮᱱ ᱢᱟᱥᱴᱟᱨ ᱠᱚᱠᱚ ᱦᱤᱡᱩᱜᱼᱟ ᱟᱨᱠᱤ, ᱢᱟᱥᱴᱟᱨ ᱠᱚ, ᱫᱤᱠᱩ ᱠᱚ, ᱡᱷᱚᱛᱚ ᱜᱮᱠᱚ ᱦᱤᱡᱩᱜᱼᱟ ᱠᱚ᱾ ᱟᱪᱪᱷᱟ, ᱛᱟᱦᱚᱞᱮ ᱞᱟᱹᱭ ᱟᱵᱚᱱ ᱢᱮ ᱡᱮ ᱱᱚᱜᱼᱚᱭ ᱡᱮ ᱜᱮᱸᱫᱟᱜ ᱮᱢ ᱤᱥᱛᱨᱤᱭᱮᱫᱟ ᱥᱮ ᱟᱭᱨᱚᱱ ᱮᱫᱟᱢ ᱥᱮ ᱥᱮᱠᱟᱣ ᱮᱫᱟᱢ, ᱱᱚᱣᱟ ᱠᱟᱹᱢᱤ ᱦᱚᱨᱟ ᱛᱟᱞᱟ ᱛᱮᱦᱚᱸ ᱠᱤ ᱟᱹᱥᱩᱞᱚᱜ ᱜᱟᱱᱚᱜ ᱜᱮᱭᱟ? ᱜᱟᱱᱚᱜ ᱜᱮᱭᱟ, ᱡᱷᱚᱛᱚ ᱜᱮ ᱜᱟᱱᱚᱜᱼᱟ, ᱟᱹᱥᱩᱞ ᱫᱚ ᱡᱷᱚᱛᱚ ᱜᱮ ᱜᱟᱱᱚᱜᱼᱟ ᱟᱹᱥᱩᱞ ᱫᱚ᱾ ᱟᱨ ᱱᱚᱜᱼᱚᱭ ᱡᱮ ᱟᱢᱮᱢ ᱠᱟᱹᱢᱤᱭᱮᱫᱟ, ᱛᱟᱨᱯᱚᱨᱮ ᱦᱟᱯᱮᱱ ᱫᱤᱱ ᱨᱮ ᱟᱢᱨᱮᱱ ᱜᱤᱫᱽᱨᱟᱹ ᱯᱤᱫᱽᱨᱟᱹ ᱠᱚᱦᱚᱸ ᱠᱤ ᱱᱚᱣᱟ ᱠᱟᱹᱢᱤ ᱨᱮᱢ ᱟᱹᱜᱩ ᱠᱚᱣᱟ? ᱩᱱᱠᱩ ᱤᱪᱪᱷᱟᱹ ᱛᱟᱦᱮᱸ ᱞᱮᱱ ᱛᱟᱠᱚᱣᱟ ᱦᱤᱡᱩᱜ ᱟᱠᱚ, ᱵᱟᱠᱷᱟᱡ ᱫᱚ ᱮᱴᱟᱜ ᱟᱨᱦᱚᱸ ᱠᱟᱹᱢᱤ ᱫᱮᱠᱷᱟᱣ ᱟᱠᱚ ᱟᱨᱠᱤ, ᱜᱮᱸᱫᱟᱜ ᱥᱤᱞᱟᱹᱭ ᱠᱚ ᱟᱨ ᱚᱱᱟ ᱟᱭᱨᱚᱱᱟᱜ ᱠᱚ ᱥᱮᱬᱟ ᱡᱩᱫᱤ ᱠᱚ ᱤᱪᱪᱷᱟᱹ ᱛᱟᱦᱮᱱ ᱛᱟᱠᱚ ᱠᱷᱟᱱ ᱩᱱᱠᱩ ᱜᱤᱫᱽᱨᱟᱹ ᱠᱚᱦᱚᱸ ᱠᱚ ᱥᱮᱬᱟᱭᱟᱠᱚ, ᱵᱟᱝᱠᱷᱟᱱ ᱫᱚ ᱟᱨ ᱮᱴᱟᱜᱟᱜ ᱠᱟᱹᱢᱤ ᱥᱮᱬᱟ ᱦᱚᱪᱚ ᱦᱩᱭᱩᱜᱼᱟ ᱟᱨᱠᱤ᱾ ᱟᱪᱪᱷᱟ, ᱟᱨ ᱱᱚᱣᱟ ᱵᱮᱜᱚᱨ ᱦᱚᱸ ᱟᱨ ᱟᱢ ᱪᱮᱫ ᱮᱢ ᱠᱟᱹᱢᱤᱭᱟ? ᱱᱚᱣᱟ ᱵᱮᱜᱚᱨ ᱫᱚ ᱟᱫᱚ ᱦᱟᱱᱟ ᱜᱮᱸᱫᱟᱜ ᱥᱤᱞᱟᱹᱭ ᱠᱚ, ᱯᱷᱚᱞᱥ ᱯᱟᱹᱲ ᱠᱚ ᱞᱟᱜᱟᱣ, ᱟᱨ ᱚᱱᱟ ᱵᱞᱟᱣᱩᱡᱽ ᱠᱚ ᱵᱮᱱᱟᱣ, ᱚᱱᱟ ᱠᱚ ᱟᱨᱠᱤ᱾ ᱟᱪᱪᱷᱟ, ᱱᱚᱣᱟ ᱫᱚᱠᱟᱱ ᱤᱫᱤ ᱠᱟᱛᱮ, ᱱᱚᱣᱟ ᱡᱮ ᱞᱚᱱᱰᱨᱤ ᱫᱚᱠᱟᱱ ᱤᱫᱤ ᱠᱟᱛᱮ ᱟᱢ ᱦᱟᱯᱮᱱ ᱫᱤᱱ ᱟᱨ ᱪᱮᱫ ᱠᱚ ᱟᱢᱟᱜ ᱠᱟᱹᱢᱤ ᱦᱚᱨᱟ ᱛᱟᱦᱮᱸ ᱫᱟᱲᱮᱭᱟᱜᱼᱟ, ᱥᱮ ᱚᱱᱠᱟ ᱡᱟᱦᱟᱱᱟᱜ ᱮᱢ ᱟᱥᱟᱭᱮᱫᱟ ᱟᱨ ᱠᱟᱹᱡ ᱥᱮᱬᱟ ᱧᱚᱜ ᱮᱢ ᱫᱚᱠᱟᱱᱟ, ᱥᱮ ᱚᱱᱠᱟ ᱡᱟᱦᱟᱱᱟᱜ ᱪᱮᱫ ᱠᱟᱹᱢᱤ ᱦᱚᱨᱟ ᱢᱮᱱᱟᱜᱼᱟ? ᱦᱮᱸ, ᱦᱮᱱᱟᱜᱼᱟ, ᱥᱮᱬᱟ ᱧᱚᱜ ᱤᱧ ᱫᱚᱠᱟᱱᱟ ᱟᱨᱠᱤ᱾ ᱥᱮᱬᱟ ᱧᱚᱜ ᱮᱢ ᱫᱚᱠᱟᱱ? ᱦᱮᱸ᱾ ᱚ, ᱥᱮᱬᱟ ᱧᱚᱜ ᱮᱢ ᱛᱟᱦᱞᱮ ᱫᱚᱠᱟᱱ? ᱦᱮᱸ, ᱥᱮᱬᱟ ᱧᱚᱜᱟᱜ᱾ ᱟᱪᱪᱷᱟ, ᱟᱢ ᱛᱟᱦᱞᱮ ᱢᱤᱫ ᱫᱤᱱ ᱨᱮ ᱪᱮᱫ ᱞᱮᱠᱟ ᱤᱱᱠᱟᱢ ᱦᱩᱭᱩᱜ ᱛᱟᱢᱟ, ᱠᱟᱹᱴᱤᱡ ᱮᱢ ᱞᱟᱹᱭ ᱟᱵᱚᱱᱟ? ᱳᱭ 200, 300, ᱡᱮ ᱡᱮᱢᱚᱱ ᱫᱤᱱ ᱟᱨᱠᱤ᱾ ᱠᱚᱢ ᱫᱚ ᱵᱟᱭ ᱦᱩᱭᱩᱜᱼᱟ ᱟᱨᱠᱤ, ᱵᱮᱥᱤ ᱜᱮ ᱦᱩᱭᱩᱜᱼᱟ᱾ ᱟᱪᱪᱷᱟ, ᱟᱵᱚᱨᱮᱱ ᱦᱚᱲ ᱠᱚ, ᱢᱚᱱᱮ ᱠᱟᱜ ᱢᱮ, ᱟᱵᱚᱨᱮᱱ ᱦᱚᱲ ᱠᱚᱢᱟ ᱡᱟᱹᱥᱛᱤ ᱜᱮ ᱪᱟᱥᱵᱟᱥ ᱠᱟᱛᱮ ᱠᱚ ᱟᱹᱥᱩᱞᱚᱜᱼᱟ, ᱦᱮᱸ, ᱵᱟᱹᱫᱽ ᱵᱟᱹᱭᱦᱟᱹᱲ ᱨᱮᱠᱚ ᱠᱟᱹᱢᱤᱭᱟ, ᱥᱤᱛᱩᱝ ᱨᱮ ᱫᱟᱜ ᱡᱟᱹᱯᱩᱫ ᱨᱮ ᱠᱟᱹᱢᱤᱭᱟ, ᱚᱱᱟ ᱠᱷᱚᱡ ᱱᱚᱣᱟ ᱠᱟᱹᱢᱤ ᱵᱷᱟᱹᱜᱤᱭᱟ ᱥᱮ ᱵᱟᱝ ᱵᱷᱟᱹᱜᱤᱭᱟ? ᱱᱚᱣᱟ ᱜᱮ ᱤᱧᱟᱹᱜ ᱫᱚ, ᱱᱚᱣᱟ ᱜᱮᱛᱤᱧ ᱵᱷᱟᱜᱮ ᱟᱨᱠᱤ᱾ ᱵᱟᱹᱫᱽ ᱨᱮ ᱠᱟᱹᱢᱤ ᱦᱚᱸ ᱜᱟᱱᱚᱜᱼᱟ, ᱱᱚᱣᱟ ᱦᱚᱸ ᱵᱷᱟᱜᱮ ᱛᱤᱧ ᱤᱧᱟᱹᱜ ᱫᱚ᱾ ᱱᱚᱣᱟ ᱦᱚᱸ ᱵᱷᱟᱜᱮ ᱛᱟᱢ᱾ 17 ᱚᱠᱴᱳᱵᱚᱨ 2021 ᱢᱟᱹᱦᱤᱛ ᱠᱟᱞᱤᱢᱳᱦᱤᱱᱤ ᱱᱚᱛᱩᱱᱰᱤ ᱟᱛᱳ ᱨᱮ ᱥᱟᱹᱜᱩᱱ ᱛᱟᱨᱟᱥ ᱠᱞᱟᱵᱽ ᱩᱰᱷᱟᱹᱣ ᱥᱟᱹᱨᱤᱭᱮᱱᱟ᱾ ᱱᱚᱣᱟ ᱫᱚ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱪᱟᱠᱩᱞᱤᱭᱟᱹ ᱵᱮᱱ ᱪᱮᱛᱟᱱ ᱯᱟᱧᱪᱮᱛ ᱛᱟᱞᱟ ᱚᱱᱟ᱾ ᱩᱰᱷᱟᱹᱣ ᱠᱟᱹᱢᱤᱦᱚᱨᱟ ᱨᱮ ᱥᱮᱴᱮᱨ ᱛᱟᱦᱮᱸ ᱠᱟᱱᱟ ᱵᱚᱲᱦᱟᱜᱚᱲᱟ ᱵᱤᱫᱷᱟᱱ ᱥᱚᱵᱷᱟ ᱵᱤᱫᱷᱟᱭᱚᱠ ᱥᱚᱢᱤᱨ ᱢᱚᱦᱟᱱᱛᱤ, ᱵᱮᱱ ᱯᱚᱧᱪᱟᱭᱮᱛ ᱡᱤᱨᱟᱹᱣ ᱢᱩᱠᱷᱤᱭᱟᱹ ᱨᱟᱫᱷᱟᱱᱟᱛᱷ ᱢᱩᱨᱢᱩ, ᱡᱷᱟᱲᱠᱷᱚᱸᱰ ᱢᱩᱠᱛᱤ ᱢᱳᱨᱪᱟ ᱵᱮᱱ ᱯᱚᱧᱪᱟᱭᱮᱛ ᱥᱚᱵᱷᱟᱯᱚᱛᱤ ᱵᱟᱭᱟᱞ ᱠᱤᱥᱠᱩ, ᱱᱟᱭᱠᱮ ᱢᱟᱱᱤᱠ ᱦᱟᱸᱥᱫᱟ, ᱡᱚᱢᱤᱫᱟᱛᱟ ᱱᱤᱢᱟᱭ ᱵᱮᱨᱟ, ᱦᱚᱯᱚᱱ ᱛᱮᱫ ᱥᱤᱢᱚᱱᱛᱚ ᱵᱮᱨᱟ ᱮᱢᱟᱱ ᱠᱚ᱾ ᱠᱞᱟᱵᱽ ᱩᱰᱷᱟᱹᱣ ᱮᱛᱚᱦᱚᱵ ᱠᱟᱛᱷᱟ ᱫᱚ ᱟᱛᱳ ᱥᱩᱥᱟᱹᱨᱤᱭᱟᱹ ᱢᱟᱱᱚᱛᱟᱱ ᱚᱛᱩᱞ ᱪᱚᱱᱫᱨᱚ ᱦᱮᱢᱵᱽᱨᱚᱢ ᱮᱛᱚᱦᱚᱵ ᱞᱮᱫᱟᱭ᱾ ᱚᱱᱟ ᱛᱟᱭᱚᱢ ᱠᱞᱟᱵᱽ ᱨᱮᱱ ᱵᱩᱫᱷ ᱦᱟᱸᱥᱫᱟ, ᱢᱟᱱᱤᱠ ᱦᱮᱢᱵᱽᱨᱚᱢ ᱥᱟᱶᱛᱮ ᱢᱟᱪᱮᱛ ᱱᱚᱱᱫᱚᱞᱟᱞ ᱦᱟᱸᱥᱫᱟ ᱛᱟᱠᱚ ᱯᱮᱲᱟ ᱞᱮᱠᱟᱛᱮ ᱥᱮᱴᱮᱨ ᱛᱟᱦᱮᱸ ᱠᱟᱱᱮ ᱵᱤᱫᱷᱟᱭᱚᱠ ᱥᱚᱢᱤᱨ ᱢᱚᱦᱟᱱᱛᱤ ᱥᱟᱨᱚᱠ ᱥᱟᱠᱟᱢ ᱠᱚ ᱥᱟᱵ ᱟᱫᱮᱭᱟ᱾ ᱚᱱᱟ ᱥᱟᱨᱚᱠ ᱥᱟᱠᱟᱢ ᱨᱮ ᱫᱟᱹᱵᱤ ᱞᱮᱠᱟᱛᱮ ᱢᱮᱱᱟᱜ ᱟᱠᱟᱫᱟ, ᱠᱟᱱᱤᱢᱳᱦᱤᱱᱤ ᱠᱷᱚᱱ ᱵᱮᱝᱜᱚᱞ ᱵᱚᱰᱟᱨ ᱫᱷᱟᱹᱵᱤᱡ ᱯᱟᱠᱟ ᱨᱳᱰ ᱛᱮᱭᱟᱨ ᱦᱩᱭᱩᱜᱼᱟ᱾ ᱟᱛᱳ ᱪᱮᱛᱟᱱ ᱵᱟᱨᱭᱟ PCC ᱦᱚᱨ ᱛᱮᱭᱟᱨ ᱦᱩᱭᱩᱜᱼᱟ᱾ ᱟᱛᱳ ᱨᱮ ᱧᱩᱭ ᱫᱟᱜ ᱨᱮᱱᱟᱜ ᱟᱱᱟᱴ ᱞᱚᱜᱚᱱ ᱥᱚᱞᱦᱮ ᱦᱩᱭᱩᱜᱼᱟ᱾ ᱠᱞᱟᱵᱽ ᱨᱮ ᱠᱷᱮᱞ ᱨᱮᱱᱟᱜ ᱥᱟᱱᱟᱢ ᱞᱮᱠᱟᱱ ᱠᱷᱮᱞᱚᱸᱰ ᱥᱟᱯᱟᱵ ᱠᱚ ᱡᱟᱛᱮ ᱟᱹᱰᱤ ᱩᱥᱟᱹᱨᱟ ᱧᱟᱢ ᱜᱚᱫᱚᱜ ᱢᱟ᱾ ᱱᱟᱣᱟ ᱠᱳᱪᱤᱝ ᱥᱮᱱᱴᱟᱨ ᱚᱠᱟ ᱫᱚ ᱵᱤᱱ ᱯᱚᱭᱥᱟ ᱛᱮ ᱪᱟᱞᱟᱜ ᱠᱟᱱᱟ, ᱚᱱᱟ ᱡᱟᱛᱮ ᱞᱚᱜᱚᱱ ᱜᱮ ᱠᱮᱴᱮᱡ ᱥᱟᱺᱦᱤᱡ ᱦᱩᱭᱩᱜ ᱢᱟ, ᱚᱱᱟ ᱞᱟᱹᱜᱤᱫ ᱥᱟᱱᱟᱢ ᱞᱮᱠᱟᱱ ᱵᱚᱱᱫᱮᱡ ᱠᱚᱨᱟᱣ ᱦᱩᱭᱩᱜᱼᱟ᱾ ᱡᱷᱟᱲᱠᱷᱚᱸᱰ ᱨᱮᱱᱟᱜ ᱯᱩᱨᱵᱚ ᱥᱤᱝᱵᱷᱩᱢ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱽᱨᱚᱢ᱾ ᱚᱱᱟ ᱱᱚᱣᱟ ᱠᱞᱟᱵᱽ ᱩᱫᱽᱜᱷᱟᱴᱚᱱ ᱥᱚᱢᱟᱨᱳᱦ ᱨᱮ ᱱᱮᱣᱛᱟ ᱯᱮᱲᱟ ᱞᱮᱠᱟᱛᱮ ᱦᱮᱡ ᱥᱮᱴᱮᱨ ᱟᱠᱟᱱ ᱵᱮᱱ ᱯᱚᱧᱪᱟᱭᱮᱛ ᱢᱩᱠᱷᱤᱭᱟᱹ ᱯᱨᱚᱛᱤᱱᱤᱫᱷᱤ ᱢᱟᱱᱚᱛᱟᱱ ᱨᱟᱫᱷᱟᱱᱟᱛᱷ ᱢᱩᱨᱢᱩ ᱜᱚᱢᱠᱮ, ᱡᱷᱟᱲᱠᱷᱚᱸᱰ ᱢᱩᱠᱛᱤ ᱢᱳᱨᱪᱟ ᱯᱚᱧᱪᱟᱭᱮᱛ ᱚᱫᱷᱭᱚᱠᱥ ᱢᱟᱱᱚᱛᱟᱱ ᱵᱟᱭᱟᱞ ᱠᱤᱥᱠᱩ ᱜᱚᱢᱠᱮ, ᱚᱱᱟ ᱥᱟᱶᱛᱮ ᱱᱟᱭᱠᱮ ᱵᱟᱵᱟ ᱢᱟᱱᱤᱠ ᱦᱟᱸᱥᱫᱟ, ᱥᱤᱢᱚᱱᱛᱚ ᱵᱮᱨᱟ, ᱚᱱᱚᱱᱛᱚ ᱦᱮᱢᱵᱨᱚᱢ, ᱵᱟᱹᱞᱤᱧ ᱞᱟᱹᱭ ᱫᱟᱲᱮᱭᱟᱜᱼᱟ, ᱚᱱᱟᱛᱮ ᱤᱠᱟᱹ ᱞᱤᱧ ᱠᱷᱚᱡᱚᱜᱼᱟ᱾ ᱞᱟᱦᱟ ᱥᱮᱫ ᱫᱚ ᱦᱤᱱᱫᱤ ᱟᱨ ᱵᱟᱝᱞᱟ ᱛᱮ ᱞᱟᱹᱭ ᱮᱫᱟ᱾ तो आज के ये क्लब उद्घाटन समारोह में उपस्थित हमारे तमाम इस पंचायत के मुखिया प्रतिनिधि, हमारे मित्र मानिक बाबू और उसके साथ साथ बयाल दा, सभी जिम्मेदार साथी और उसके साथ साथ इस गांव के माझी बाबा और अभिभावक स्वरूप यहाँ पर उपस्थित हमारे अनंत हेम्ब्रम बाबू, हमारे बयाल दा और यहाँ पर उपस्थित 0 किलोमीटर में बंगाल है और ये बंगाल का जो परंपरा है, बंगाल का जो संस्कृति है, बंगाल का जो रीति रिवाज और कल्चर है, वो कल्चर के हिसाब से आज यहाँ पर क्लब का यहाँ पर निर्माण हुआ है। और आज के दिन में कोई भी चंदा चिट्ठा में क्लब नहीं कर रहा, सारे लोग एमएलए या एमपी को बोल के क्लब का निर्माण कर रहा, भवन का निर्माण कर रहा। और आज हम आप सबको धन्यवाद देंगे कि अपना ही घर का पैसा लगा के इस सुंदर आप क्लब का निर्माण किया है। निश्चित रूप से इसका भविष्य के साथ हम आपके साथ जुड़े रहेंगे, रूप से चलेगा। और क्लब हर गांव का अगर सही ढंग से विचार करेंगे तो गांव का, क्षेत्र का, समाज का आत्मा होता है। और ये क्लब के बारे में कल ही हमारे पास ये मानिक बाबू लोग गए थे और उनसे हम बेहतरीन ढंग से हम डिस्कस किए हैं कि क्लब में क्या क्या होने वाला है। हम तो सबसे पहले यहाँ भूमिदान जो किए उनको भी धन्यवाद देंगे, जिनका महान विचारधारा के साथ ही ये क्लब का निर्माण करना संभव हुआ है। और गांव के लोग चंदा चिट्ठा करके जो जगह पर इस क्लब को पहुंचाने का काम किया है, सारे गांव के लोग को हम धन्यवाद देंगे। कल हम विस्तृत रूप से यहाँ पर चर्चा किए। हमारे साथी लोग गए थे कि आखिर क्लब से क्या क्या करने वाला है, तो वे सारे लोग बोला कि क्लब में क्लास 1 से क्लास 5 तक उसका जो निःशुल्क पढ़ाई होगा, वो व्यवस्था ये लोग किया है। और निश्चित रूप से शिक्षा को अगर हम लोग नहीं बढ़ा पाएंगे, भाषा और संस्कृति को अगर नहीं बढ़ा पाएंगे, हमारे रीति रिवाज और परंपरा को हम नहीं बढ़ा पाएंगे, तो समाज का संरचना हम लोग नहीं कर सकते, समाज का विकास हम लोग नहीं कर सकते। और समाज का अगर विकास नहीं होगा तो राज्य का विकास भी नहीं हो सकता। इसीलिए जो हमारे भाई लोग जो संकल्पना के साथ इस क्लब का शुरुआत किया है, निश्चित रूप से एक महान विचारधारा है। क्लब में अगर बच्चा लोग को पढ़ाई के साथ साथ और भी सामाजिक ज्ञान का यहाँ पर अगर चर्चा होगा तो निश्चित रूप से गांव एक भविष्य जो है गांव का, ये निश्चित रूप से उज्ज्वलमय होगा। हम कल ही बात कर रहे थे कि अगर क्लब आप चंदा चिट्ठा से बनाए हैं तो क्या जरूरत है चंदा चिट्ठा से, हम अपना फंड से क्लब दे देते। तो लोग बोला, नहीं, हम लोग सारे लोग मिलके क्लब को बनाए हैं। और आज के दिन में चंदा चिट्ठा करके क्लब को बनाना, ये तो हमको लगता है कि ये शुरुआत है यहाँ पर। ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾